ᱵᱟᱵᱫᱷᱚᱱ ᱛᱮᱦᱮᱧ ᱜᱷᱩᱥᱯᱟᱲᱟ ᱪᱟᱸᱜᱟ ᱴᱚᱞᱟ ᱨᱤᱱ ᱢᱟᱹᱡᱷᱤ ᱢᱟᱯᱟᱧᱡᱤ ᱠᱚ ᱡᱟᱦᱟᱸ ᱮᱛᱚᱢ ᱠᱚᱧᱮ ᱯᱩᱨᱩᱵ ᱯᱚᱪᱷᱤᱢ ᱡᱟᱦᱟᱸ ᱜᱤᱨᱟᱹ ᱠᱚ ᱵᱷᱮᱡᱟ ᱞᱮᱫ ᱯᱩᱸᱰ ᱥᱩᱛᱟᱹᱢ ᱟᱨᱟᱜ ᱠᱟᱛᱮ, ᱟᱫᱚ ᱥᱟᱱᱟᱢ ᱯᱮᱲᱟ ᱦᱚᱲ ᱵᱷᱟᱸᱰᱟᱱ ᱧᱩᱛᱩᱢ ᱛᱮ ᱛᱮᱦᱮᱧ ᱡᱷᱚᱛᱚ ᱦᱚᱲ ᱠᱚ ᱡᱟᱣᱨᱟ ᱟᱠᱟᱱᱟ᱾ ᱟᱫᱚ ᱱᱚᱣᱟ ᱵᱷᱟᱸᱰᱟᱱ ᱨᱮᱫᱚ ᱛᱮᱦᱮᱧ ᱱᱩᱠᱩ ᱱᱚᱣᱟ ᱜᱷᱳᱥᱯᱟᱲᱟ ᱪᱟᱸᱜᱟ ᱴᱚᱞᱟ ᱨᱤᱱ ᱢᱟᱯᱟᱧᱡᱤ ᱠᱚ ᱟᱨ ᱟᱠᱚᱨᱤᱱ ᱡᱟᱦᱟᱸ ᱯᱮᱲᱟ ᱯᱟᱹᱦᱲᱟᱹ ᱢᱮᱱᱟᱜ ᱠᱚᱣᱟ, ᱥᱟᱱᱟᱢ ᱦᱚᱲ ᱟᱛᱮᱫ ᱜᱮ ᱛᱮᱦᱮᱧ ᱫᱚ ᱟᱵᱚᱣᱟᱜ ᱠᱷᱮᱨᱣᱟᱲ ᱵᱤᱨᱟᱹᱫᱟᱹᱞᱤ ᱞᱮᱠᱟᱛᱮ ᱛᱮᱦᱮᱧ ᱫᱚ ᱵᱷᱟᱸᱰᱟᱱ ᱠᱟᱹᱢᱤ ᱵᱚᱱ ᱥᱟᱹᱛ ᱫᱟ᱾ ᱟᱫᱚ ᱵᱟᱵᱫᱷᱚᱱ, ᱱᱚᱝᱠᱟ ᱠᱚ ᱞᱟᱹᱭᱟ, ᱥᱮᱫᱟᱭ ᱟᱹᱜᱤᱞ ᱦᱟᱯᱲᱟᱢ ᱴᱷᱮᱡ ᱠᱷᱚᱡ ᱟᱸᱡᱚᱢ ᱟᱠᱟᱱᱟ, ᱛᱮᱦᱮᱧ ᱫᱮᱵ ᱫᱮᱵᱟᱞᱳᱠ ᱠᱷᱚᱡᱟᱜ ᱴᱷᱟᱹᱠᱩᱨ ᱴᱷᱟᱹᱠᱨᱟᱹᱱ ᱠᱤᱱ ᱟᱬᱜᱚᱱ ᱠᱟᱱᱟ᱾ ᱩᱱ ᱚᱠᱛᱚ ᱞᱤᱴᱟᱹ ᱜᱚᱰᱮᱛ ᱠᱤᱱ ᱢᱮᱛᱟᱭ ᱠᱟᱱᱟ, ᱡᱚᱠᱷᱚᱱ ᱛᱟᱞᱟ ᱢᱟᱞᱟ ᱨᱮ ᱱᱚᱣᱟ ᱨᱟᱜ ᱨᱚᱸᱫᱚᱱ ᱠᱤᱱ ᱟᱸᱡᱚᱢᱮᱜᱼᱟ ᱴᱷᱟᱹᱠᱩᱨ ᱴᱷᱟᱹᱠᱨᱟᱹᱱ, ᱩᱱᱨᱮ ᱞᱤᱴᱟᱹ ᱜᱚᱰᱮᱛ ᱠᱤᱱ ᱠᱩᱞᱤᱭᱮ ᱠᱟᱱᱟ, "ᱞᱤᱴᱟᱹ, ᱚᱠᱚᱭᱟᱜ ᱨᱟᱜ ᱨᱚᱸᱫᱚᱱ ᱫᱚ ᱟᱸᱡᱚᱢᱚᱜ ᱠᱟᱱᱟ?" ᱩᱱ ᱚᱠᱛᱚ ᱞᱤᱴᱟᱹ ᱜᱚᱰᱮᱛᱮ ᱞᱟᱹᱭᱮᱜᱼᱟ, ᱛᱮᱦᱮᱧ ᱱᱩᱠᱩ ᱠᱷᱮᱨᱣᱟᱲ ᱥᱮ ᱢᱟᱹᱱᱢᱤ ᱱᱚᱣᱟ ᱟᱠᱚ ᱵᱟᱠᱚ ᱪᱷᱩᱛ ᱡᱟᱦᱟᱸ ᱢᱮᱱᱟᱜᱼᱟ, ᱚᱱᱟ ᱵᱟᱠᱚ ᱠᱟᱹᱢᱤ ᱟᱠᱟᱫ ᱠᱷᱟᱹᱛᱤᱨ ᱛᱮᱦᱮᱧ ᱟᱵᱚ ᱥᱚᱨᱚᱜᱽᱯᱩᱨᱤ ᱨᱮ ᱵᱚᱞᱚᱱ ᱞᱟᱹᱜᱤᱫ ᱚᱱᱟ ᱫᱩᱣᱟᱹᱨ ᱵᱟᱠᱚ ᱧᱟᱢ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱱᱩᱠᱩ ᱱᱤᱛᱚᱜ ᱫᱚ ᱛᱟᱞᱟ ᱢᱟᱞᱟ ᱨᱮᱠᱚ ᱰᱚᱭᱢᱟ ᱰᱚᱭᱢᱤᱜ ᱠᱟᱱᱟ ᱟᱨ ᱠᱚ ᱨᱟᱜ ᱨᱚᱸᱫᱚᱱᱮᱜᱼᱟ᱾ ᱩᱱᱨᱮ ᱴᱷᱟᱹᱠᱩᱨ ᱴᱷᱟᱹᱠᱨᱟᱹᱱ ᱠᱤᱱ ᱞᱟᱹᱭᱟᱫᱮᱭᱟ ᱞᱤᱴᱟᱹ ᱜᱚᱰᱮᱛ, ᱢᱮᱱᱮᱫᱼᱟᱭ, ᱱᱩᱠᱩ ᱢᱟᱱᱣᱟ ᱫᱚ ᱟᱢ ᱞᱟᱹᱭᱟᱠᱚ ᱢᱮ, ᱱᱚᱜᱼᱚ ᱱᱚᱣᱟ ᱠᱟᱹᱢᱤ, ᱢᱟᱱᱮ ᱪᱷᱩᱛ ᱡᱟᱦᱟᱸ ᱵᱚᱦᱚᱜ ᱯᱮᱨᱮᱡ ᱛᱚᱨᱚᱡ ᱥᱮ ᱞᱩᱛᱩᱨ ᱯᱮᱨᱮᱡ ᱢᱟᱭᱟᱢ ᱛᱟᱦᱮᱸ ᱠᱟᱱᱟ, ᱚᱱᱟ ᱫᱚ ᱱᱚᱣᱟ ᱵᱷᱟᱸᱰᱟᱱ ᱛᱟᱞᱟᱛᱮ, ᱢᱟᱱᱮ ᱟᱵᱚ ᱠᱷᱮᱨᱣᱟᱲ ᱵᱤᱨᱟᱹᱫᱟᱹᱞᱤ ᱠᱚᱣᱟᱜ ᱥᱮ ᱥᱟᱱᱛᱟᱲ ᱦᱚᱯᱚᱱ ᱠᱚᱣᱟᱜ ᱫᱚ ᱯᱮᱭᱟ ᱠᱟᱹᱢᱤᱛᱮ ᱱᱚᱝᱠᱟᱱᱟᱜ ᱜᱚᱡ ᱜᱩᱨ ᱠᱟᱹᱢᱤ ᱫᱚᱵᱚᱱ ᱥᱟᱹᱛᱟ᱾ ᱢᱤᱫᱴᱟᱝ ᱫᱚ ᱛᱮᱞ ᱱᱟᱦᱟᱱ, ᱤᱱᱟᱹ ᱛᱟᱭᱱᱚᱢ ᱡᱤᱞᱤᱧ ᱰᱟᱦᱟᱨ, ᱤᱱᱟᱹ ᱛᱟᱭᱱᱚᱢ ᱵᱷᱟᱸᱰᱟᱱ ᱠᱟᱹᱢᱤ ᱨᱮ ᱢᱩᱪᱟᱹᱫᱟᱵᱚᱱ᱾ ᱤᱱᱟᱹᱜᱮ ᱛᱟᱵᱚ ᱟᱵᱚᱣᱟᱜ ᱢᱩᱪᱟᱹᱫ ᱠᱟᱹᱢᱤ᱾ ᱵᱤᱪᱟᱹᱨ ᱜᱮ ᱵᱟᱯ᱾ ᱚᱱᱟ ᱞᱮᱠᱟ ᱛᱮᱜᱮ ᱛᱮᱦᱮᱧ ᱩᱱ ᱚᱠᱛᱚ ᱡᱚᱠᱷᱚᱱ ᱞᱤᱴᱟᱹ ᱜᱚᱰᱮᱛ ᱱᱚᱣᱟᱭ ᱢᱟᱱᱣᱟ ᱠᱚᱭ ᱞᱟᱹᱭᱟᱫ ᱠᱚᱣᱟ, ᱩᱱ ᱠᱷᱚᱡᱟᱜ ᱜᱮ ᱱᱩᱠᱩ ᱢᱟᱱᱣᱟ ᱫᱚ ᱥᱮ ᱟᱵᱚ ᱠᱷᱮᱨᱣᱟᱲ ᱵᱤᱨᱟᱹᱫᱟᱹᱞᱤ ᱫᱚ ᱚᱱᱟ ᱦᱚᱨ ᱰᱟᱦᱟᱨ ᱛᱮᱜᱮ, ᱚᱱᱟ ᱞᱮᱠᱟ ᱛᱮᱜᱮ ᱛᱮᱦᱮᱧ ᱵᱚᱱ ᱛᱟᱲᱟᱢ ᱤᱫᱤ ᱟᱠᱟᱫᱼᱟ, ᱚᱱᱟ ᱞᱮᱠᱟ ᱛᱮᱜᱮ ᱛᱮᱦᱮᱧ ᱵᱚᱱ ᱵᱷᱟᱸᱰᱟᱱᱚᱜ ᱠᱟᱱᱟ᱾ ᱟᱫᱚ ᱵᱟᱯᱫᱷᱚᱱ, ᱟᱵᱚ ᱠᱷᱮᱨᱣᱟᱲ ᱵᱤᱨᱟᱹᱫᱟᱹᱞᱤ ᱯᱤᱞᱪᱩ ᱦᱟᱲᱟᱢ, ᱯᱤᱞᱪᱩ ᱦᱟᱲᱟᱢ, ᱯᱤᱞᱪᱩ ᱦᱟᱲᱟᱢ, ᱯᱤᱞᱪᱩ ᱵᱩᱲᱦᱤ ᱨᱤᱱ ᱜᱟᱬᱟ ᱠᱟᱱᱟ ᱵᱚᱱ᱾ ᱛᱮᱦᱮᱧ ᱥᱤᱨᱚᱢ ᱠᱟᱨᱚᱢ ᱫᱟᱸᱫᱷᱮ ᱠᱷᱚᱡᱟᱜ ᱟᱵᱚ ᱵᱚᱱ ᱩᱯᱷᱮᱞ ᱟᱠᱟᱱᱟ ᱥᱮ ᱩᱯᱪᱟᱹᱱ ᱡᱟᱱᱟᱢ ᱟᱠᱟᱱᱟ ᱵᱚᱱ᱾ ᱟᱫᱚ ᱞᱟᱹᱭᱟᱠᱚ ᱟᱵᱚ ᱫᱚ ᱠᱚᱲᱟ ᱦᱟᱺᱰᱤᱭᱟᱹ ᱢᱟᱹᱭᱥᱟᱹ ᱡᱩᱣᱟᱹᱨᱤ ᱦᱚᱲ ᱠᱟᱱᱟ ᱵᱚᱱ᱾ ᱟᱵᱚ ᱫᱚ ᱢᱤᱫ ᱢᱟᱫᱮ ᱨᱮ ᱮᱱᱮᱡ ᱦᱚᱲ, ᱢᱤᱫ ᱢᱟᱭᱟᱢ ᱛᱮ ᱟᱹᱛᱩᱜ ᱦᱚᱲ ᱠᱟᱱᱟ ᱵᱚᱱ᱾ ᱵᱟᱯᱫᱷᱚᱱ, ᱟᱫᱚ ᱟᱵᱚ ᱮᱛᱚᱢ ᱛᱮ ᱫᱷᱩᱵᱤ ᱜᱷᱟᱥ, ᱠᱚᱧᱮ ᱛᱮ ᱯᱟᱴᱣᱟ ᱜᱷᱟᱥ, ᱞᱮᱵᱮᱫᱟᱵᱚ ᱞᱟᱴᱚᱵᱟᱵᱚ, ᱚᱱᱟ ᱛᱟᱞᱟ ᱛᱮᱵᱚ ᱰᱟᱦᱟᱨ ᱟᱠᱟᱜᱼᱟ᱾ ᱟᱫᱚ ᱟᱨᱦᱚᱸ ᱟᱹᱜᱤᱞ ᱦᱟᱯᱲᱟᱢ ᱠᱚ ᱟᱵᱚ ᱞᱚᱴᱚ ᱡᱟᱹᱱᱩᱢ ᱠᱟᱲᱠᱮ ᱡᱟᱹᱱᱩᱢ ᱛᱟᱞᱟᱛᱮ ᱦᱚᱨᱟᱜ ᱵᱚᱱ ᱵᱤᱨᱟᱜ ᱵᱚᱱ, ᱚᱱᱟ ᱛᱮᱜᱮ ᱵᱚᱱ ᱛᱟᱲᱟᱢ ᱟᱹᱜᱩᱭᱮᱫᱼᱟ᱾ ᱵᱟᱯᱫᱷᱚᱱ, ᱟᱫᱚ ᱛᱮᱦᱮᱧ ᱱᱩᱠᱩ ᱯᱟᱹᱨᱤᱥ ᱫᱚ ᱥᱚᱨᱮᱱ, ᱦᱮᱸ, ᱥᱚᱨᱮᱱ ᱦᱚᱲ ᱛᱮᱦᱮᱧ ᱦᱩᱠ ᱞᱮᱱ ᱠᱚ, ᱫᱩᱠ ᱞᱮᱱ ᱠᱚ, ᱡᱟᱦᱟᱸ ᱵᱚᱦᱚᱜ ᱯᱮᱨᱮᱡ ᱛᱚᱨᱚᱡ ᱟᱨ ᱞᱩᱛᱩᱨ ᱯᱮᱨᱮᱡ ᱢᱟᱭᱟᱢ ᱛᱟᱦᱮᱸ ᱞᱮᱱ, ᱚᱱᱟ ᱱᱟᱹᱭ ᱜᱷᱟᱴ ᱥᱤᱭᱟᱹ ᱠᱤᱱ ᱫᱚ ᱨᱟᱢᱪᱚᱸᱫᱽᱨᱚ ᱦᱟᱸᱥᱫᱟ, ᱦᱟᱸᱥᱫᱟ ᱦᱚᱲᱟᱜ ᱟᱹᱭᱩᱨ ᱥᱩᱛᱩᱜ ᱛᱮ ᱥᱚᱥ ᱜᱷᱟᱴᱤ ᱢᱮᱨᱟᱞ ᱜᱷᱟᱴᱤ ᱨᱮ ᱱᱟᱹᱭ ᱫᱟᱜ ᱡᱟᱹᱴᱤᱭᱟᱹ ᱦᱟᱥᱟ ᱛᱮ ᱩᱢ ᱜᱤᱰᱤ ᱱᱟᱲᱠᱟ ᱜᱤᱰᱤ ᱠᱟᱛᱮ ᱱᱟᱲᱠᱟ ᱦᱚᱥᱚᱨ ᱠᱮᱫ ᱛᱟᱠᱚᱣᱟᱵᱚᱱ ᱥᱟᱱᱟᱢ ᱦᱚᱲᱟᱜ ᱛᱤᱸᱜᱩ ᱡᱟᱣᱨᱟ ᱨᱮ ᱛᱤᱸᱜᱩ ᱠᱟᱛᱮ᱾ ᱟᱫᱚ ᱛᱮᱦᱮᱧ ᱠᱷᱚᱡ ᱫᱚ ᱱᱩᱠᱩ ᱥᱚᱨᱮᱱ ᱦᱚᱲ ᱫᱚ ᱥᱚᱱᱮ ᱥᱤᱫᱚᱭᱮᱱᱟ ᱠᱚ, ᱥᱚᱱᱮ ᱥᱤᱫᱚ ᱠᱮᱫ ᱠᱚᱣᱟ ᱵᱚᱱ᱾ ᱟᱫᱚ ᱵᱟᱯᱫᱷᱚᱱ, ᱛᱮᱦᱮᱧ ᱠᱷᱚᱡ ᱱᱩᱠᱩ ᱫᱚ ᱦᱟᱠᱟᱨᱮ ᱰᱟᱠᱟᱨᱮ, ᱥᱮᱸᱫᱽᱨᱟ ᱨᱮ ᱠᱟᱨᱠᱟᱨᱮ, ᱵᱤᱴᱤ ᱨᱮ ᱵᱷᱟᱹᱨᱤ ᱨᱮ, ᱥᱟᱱᱟᱢᱟᱜ ᱨᱮᱜᱮ ᱱᱩᱠᱩ ᱵᱚᱱ ᱫᱩ ᱫᱮᱞᱟ ᱟᱠᱚᱣᱟ᱾ ᱟᱫᱚ ᱵᱟᱯᱫᱷᱚᱱ, ᱥᱮᱫᱟᱭ ᱦᱚᱲ ᱠᱚ ᱞᱟᱹᱭ ᱟᱠᱟᱜᱼᱟ, ᱥᱮᱫᱟᱭ ᱟᱹᱜᱤᱞ ᱦᱟᱯᱲᱟᱢ ᱠᱚ ᱞᱟᱹᱭ ᱟᱠᱟᱜᱼᱟ, ᱱᱟᱦᱮᱞ ᱜᱟᱴᱠᱮ ᱫᱚᱠᱚ ᱫᱚᱱ ᱯᱟᱨᱚᱢᱟ, ᱢᱮᱱᱠᱷᱟᱱ ᱠᱟᱛᱷᱟ ᱜᱟᱴᱠᱮ ᱫᱚ ᱵᱟᱠᱚ ᱫᱚᱱ ᱯᱟᱨᱚᱢᱟ᱾ ᱟᱨ ᱚᱱᱟ ᱦᱚᱸᱠᱚ ᱞᱟᱹᱭ ᱛᱟᱨᱟ ᱟᱠᱟᱜᱼᱟ, ᱪᱷᱳᱴᱳ ᱛᱩᱨᱥᱤ ᱯᱟᱛ ᱠᱮᱣ ᱢᱟᱱᱛᱮ ᱦᱚᱭ, ᱵᱚᱲᱚ ᱛᱩᱨᱥᱤ ᱯᱟᱛ ᱠᱮᱣ ᱢᱟᱱᱛᱮ ᱦᱚᱭ᱾ ᱟᱫᱚ ᱵᱟᱯᱫᱷᱚᱱ, ᱟᱨᱦᱚᱸ ᱱᱚᱝᱠᱟᱱ ᱡᱟᱦᱟᱸᱭ ᱜᱟᱞᱢᱟᱨᱟᱣ ᱠᱚ ᱦᱮᱱᱟᱜ ᱯᱮ ᱛᱟᱵᱚᱱᱟ ᱱᱚᱣᱟ ᱤᱭᱟᱹᱨᱮ, ᱜᱟᱞᱢᱟᱨᱟᱣ ᱛᱟᱞᱟᱨᱮ, ᱱᱚᱝᱠᱟᱱᱟᱜ ᱫᱚ ᱛᱮᱦᱮᱧ ᱟᱵᱚᱨᱤᱱ ᱯᱚᱯᱚᱝᱲᱟ ᱠᱚ ᱟᱸᱡᱚᱢ ᱠᱟᱛᱮ ᱡᱟᱭᱦᱳᱠ ᱞᱩᱛᱩᱨ ᱜᱩᱪᱩ ᱨᱮᱠᱚ ᱨᱮᱵᱮᱫ ᱠᱟᱜᱼᱟ᱾ ᱦᱟᱯᱮᱱ ᱫᱤᱱ ᱨᱮ ᱟᱨᱦᱚᱸ ᱱᱚᱣᱟ ᱫᱚ ᱟᱠᱚ ᱦᱚᱸ ᱱᱚᱝᱠᱟ ᱠᱚ ᱠᱟᱹᱢᱤ ᱤᱫᱤᱭᱟ, ᱱᱚᱣᱟ ᱟᱥᱟ ᱛᱟᱦᱮᱱ ᱠᱟᱱᱟ᱾ ᱟᱫᱚ ᱵᱟᱯᱫᱷᱚᱱ, ᱛᱮᱦᱮᱧᱟᱜ ᱟᱹᱞᱤᱧᱟᱜ ᱞᱟᱹᱭ ᱛᱮᱱᱟᱜ ᱫᱚ ᱟᱫᱚ ᱱᱟᱦᱟᱜ ᱞᱤᱧ ᱢᱩᱪᱟᱹᱫ ᱤᱫᱤᱭᱮᱫᱼᱟ᱾ ᱛᱟᱦᱟᱨᱮ ᱛᱟᱱᱟ ᱱᱟ ᱛᱟᱨᱟᱱᱟ, ᱛᱟᱦᱟᱨᱮ ᱛᱟᱱᱟ ᱱᱟ ᱱᱟ ᱡᱮ ᱵᱚᱞᱮ ᱛᱟᱦᱟᱨᱮ ᱛᱟ, ᱛᱟᱦᱟᱨᱮ ᱛᱟᱱᱟ ᱱᱟ ᱱᱟ ᱡᱮ᱾ ᱮᱛᱚ ᱠᱚ ᱦᱚᱲ ᱠᱚ ᱜᱷᱟᱴ ᱠᱮᱫ ᱦᱳ, ᱮᱛᱚ ᱠᱚ ᱦᱚᱲ ᱠᱚ ᱱᱩᱢᱮᱱ ᱦᱳ, ᱮᱛᱚ ᱠᱚ ᱜᱷᱟᱴ ᱨᱮ, ᱮᱛᱚ ᱠᱟ ᱜᱷᱟᱴ ᱨᱮ ᱱᱟᱲᱠᱟ ᱦᱚᱸᱥᱚ ᱨᱮ᱾ ᱵᱚᱞᱮ ᱛᱟᱦᱟᱨᱮ ᱛᱟ, ᱛᱟᱦᱟᱨᱮ ᱛᱟ ᱱᱟ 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 ᱡᱮ᱾ ᱮᱛᱚ ᱠᱚ ᱦᱚᱲ ᱫᱚ ᱜᱷᱟᱴ ᱫᱚᱭ ᱪᱤᱭᱟᱹᱞᱮ, ᱮᱛᱚ ᱠᱚ ᱦᱚᱲ ᱫᱚ ᱜᱷᱟᱴ ᱫᱚᱭ ᱪᱤᱭᱟᱹᱞᱮ᱾ ᱛᱟᱦᱟᱨᱮ ᱛᱟ, ᱛᱟᱦᱟᱨᱮ ᱛᱟ ᱱᱟ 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 ᱡᱮ᱾ ᱦᱟᱸᱥᱫᱟ ᱦᱚᱲ ᱫᱚ ᱜᱷᱟᱴ ᱫᱚᱭ ᱪᱤᱭᱟᱹᱞᱮ, ᱥᱚᱥᱚ ᱜᱷᱟᱴᱤ ᱢᱮᱨᱟᱞ ᱜᱷᱟᱴᱤ ᱫᱚ᱾ ᱥᱚᱨᱮᱱ ᱦᱚᱲ ᱠᱚ, ᱥᱚᱨᱮᱱ ᱦᱚᱲ ᱠᱚ ᱱᱩᱢᱮ ᱱᱟᱲᱠᱟ ᱛᱮᱦᱮᱧ ᱠᱷᱚᱱ ᱫᱚ ᱥᱚᱨᱮᱱ ᱦᱚᱲ ᱠᱚ ᱥᱚᱱᱮ ᱥᱤᱫᱚ ᱛᱟᱦᱟᱨᱮ ᱛᱟ, ᱛᱟᱦᱟᱨᱮ ᱛᱟ, ᱱᱟ, ᱱᱟ, ᱱᱟ᱾ ᱢᱟ ᱮᱱᱠᱷᱟᱡ ᱜᱚᱢᱠᱮ, ᱟᱨ ᱡᱟᱦᱟᱸᱭ ᱠᱚᱯᱮ ᱨᱚᱲ ᱛᱟᱵᱚ ᱠᱷᱟᱡ ᱱᱚᱣᱟ ᱤᱫᱤ ᱠᱟᱛᱮᱫ ᱫᱚ, ᱫᱟᱣ ᱠᱚ ᱮᱢ ᱟᱠᱟᱜᱼᱟ ᱜᱷᱳᱥᱯᱟᱲᱟ ᱢᱟᱹᱡᱷᱤ ᱪᱟᱸᱜᱟ ᱴᱚᱞᱟ ᱯᱟᱦᱴᱟ ᱠᱷᱚᱡᱟᱜ᱾ ᱟᱫᱚ ᱟᱹᱞᱤᱧ ᱯᱟᱦᱴᱟ ᱠᱷᱚᱡᱟᱜ ᱫᱚ ᱱᱮᱰᱮ ᱜᱮ ᱛᱮᱦᱮᱧ ᱫᱚᱞᱤᱧ ᱢᱩᱪᱟᱹᱫᱮᱜᱼᱟ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱨᱮᱱ ᱦᱚᱲ ᱫᱚ, ᱥᱚᱨᱮᱱ ᱦᱚᱲ ᱫᱚ ᱥᱮ ᱵᱟᱝ ᱫᱚ 10 ᱥᱮᱨᱢᱟ, ᱵᱟᱝ ᱫᱚ 80 ᱥᱮᱨᱢᱟ ᱱᱚᱝᱠᱟ ᱜᱚᱡ ᱟᱨ ᱪᱷᱩᱛ ᱪᱷᱟᱹᱴᱭᱟᱹᱨ ᱠᱟᱛᱮ ᱩᱱᱠᱩ ᱫᱚᱠᱚ ᱛᱟᱦᱮᱸ ᱞᱮᱱ ᱛᱟᱦᱮᱸ ᱠᱟᱱᱟ᱾ ᱚᱱᱟᱛᱮ ᱱᱩᱠᱩ ᱫᱚ ᱱᱚᱣᱟ ᱴᱚᱞᱟ ᱨᱮᱱ ᱦᱚᱲ ᱫᱚ, ᱱᱚᱣᱟ ᱴᱚᱞᱟ ᱨᱮᱱ, ᱟᱠᱚ ᱴᱚᱞᱟ ᱨᱮᱱ ᱦᱚᱲ ᱫᱚ ᱥᱮᱸᱫᱽᱨᱟ ᱨᱮ, ᱠᱟᱨᱠᱟ ᱨᱮ, ᱵᱷᱤᱰᱤ ᱨᱮ, ᱵᱷᱟᱹᱨᱤ ᱨᱮ, ᱦᱟᱠᱨᱟ ᱨᱮ, ᱰᱟᱠᱨᱟ ᱨᱮ ᱱᱚᱝᱠᱟᱱᱟᱜ ᱵᱟᱠᱚ ᱫᱩ ᱫᱟᱞᱟ ᱠᱚ ᱛᱟᱦᱮᱸ ᱠᱟᱱᱟ᱾ ᱵᱤᱪᱟᱹᱨ ᱜᱮ ᱵᱟᱯ ᱫᱚᱱ᱾ ᱚᱱᱟᱛᱮ ᱛᱮᱦᱮᱧ ᱟᱵᱚ ᱥᱟᱱᱟᱢ ᱯᱮᱲᱟ ᱦᱚᱲ ᱠᱚ, ᱟᱹᱛᱩ ᱦᱚᱲ ᱠᱚ ᱦᱮᱡ ᱠᱟᱛᱮ ᱛᱮᱦᱮᱧ ᱱᱩᱠᱩᱣᱟᱜ ᱵᱚᱦᱚᱜ ᱛᱚᱨᱚᱡ ᱡᱚᱵᱽᱨᱟᱣ ᱱᱚᱝᱠᱟᱱᱟᱜ ᱠᱟᱹᱢᱤ ᱠᱟᱛᱮ ᱮᱱᱟᱜᱮ ᱩᱱᱤ ᱚᱠᱟ ᱜᱚᱡ ᱟᱠᱟᱱ ᱜᱩᱨ ᱟᱠᱟᱱ ᱦᱚᱲ ᱫᱚ ᱦᱟᱱᱟ ᱫᱩ ᱨᱟᱦᱟ ᱡᱚᱢᱨᱟᱡᱽ ᱡᱚᱢᱨᱟᱡᱽ ᱴᱷᱮᱱᱮ ᱦᱟᱱᱟ ᱫᱩ ᱦᱟᱱᱟ ᱫᱩ᱾ ᱦᱚᱯᱚᱱ ᱦᱚᱲ ᱜᱮ ᱦᱟᱸᱜ ᱮᱱᱛᱮ ᱠᱟᱞᱠᱷᱟᱱ ᱥᱚᱨᱮᱱ ᱥᱮ ᱥᱚᱨᱮᱱ ᱚᱲᱟᱜ ᱨᱮᱱ ᱦᱚᱲ ᱠᱚ ᱫᱩᱠ ᱠᱟᱱᱟ ᱠᱚ, ᱮᱢᱟᱱ ᱠᱟᱱᱟ ᱠᱚ, ᱟᱭᱳ ᱦᱚᱲᱮ ᱵᱚᱸᱜᱟ ᱛᱟᱞᱟ ᱟᱠᱟᱱᱟ, ᱫᱷᱟᱹᱨᱛᱤ, ᱫᱷᱩᱲᱤ ᱫᱷᱟᱹᱨᱛᱤ ᱵᱟᱹᱜᱤ ᱟᱠᱟᱫ ᱵᱚᱱᱟᱭ, ᱱᱤᱛ ᱟᱵᱚ ᱫᱚᱵᱚ ᱫᱩᱠ ᱠᱟᱱᱟ᱾ ᱠᱷᱟᱱ ᱟᱵᱚᱣᱟᱜ ᱡᱟᱦᱟᱱᱟᱜ ᱠᱟᱹᱢᱤ ᱦᱚᱨᱟ ᱠᱚᱨᱮ ᱵᱟᱵᱚᱱ ᱥᱮᱴᱮᱨ ᱫᱟᱲᱮᱭᱟᱠᱚ ᱠᱟᱱᱟ ᱥᱚᱨᱮᱱ ᱚᱲᱟᱜ ᱨᱮᱱ ᱦᱚᱲ ᱠᱚ᱾ ᱚᱱᱟ ᱠᱷᱟᱹᱛᱤᱨ ᱛᱮ ᱜᱩᱱ ᱠᱚ ᱥᱮ ᱜᱤᱨᱟᱹ ᱠᱚ ᱮᱢ ᱪᱟᱞ ᱠᱟᱛᱮ ᱯᱮᱲᱟ ᱯᱟᱹᱦᱲᱟᱹ ᱠᱚ, ᱦᱚᱯᱚᱱ ᱠᱚ, ᱟᱭᱳ ᱠᱚ, ᱵᱟᱵᱟ ᱠᱚ ᱡᱟᱦᱟᱸ ᱠᱚᱨᱮ ᱜᱮ ᱢᱮᱱᱟᱜ ᱠᱚ, ᱩᱱᱠᱩ ᱠᱚ ᱦᱚᱦᱚ ᱟᱹᱜᱩ ᱠᱟᱛᱮ, ᱫᱮᱞᱟ ᱢᱟᱱᱮ ᱟᱹᱜᱩ ᱠᱟᱛᱮ, ᱱᱮᱣᱛᱟ ᱟᱹᱜᱩ ᱠᱟᱛᱮ ᱛᱮᱦᱮᱧ ᱩᱱᱤᱭᱟᱜ ᱠᱟᱹᱢᱤ ᱵᱚᱱ ᱠᱟᱹᱢᱤ ᱠᱮᱜᱼᱟ᱾